ᱯᱷᱚᱱᱤ ᱦᱚᱭ ᱫᱟᱜ ᱨᱮᱭᱟᱜ ᱚᱨᱥᱚᱝ ᱳᱰᱤᱥᱟ ᱯᱚᱱᱚᱛ ᱨᱮᱭᱟᱜ 11ᱴᱤ ᱡᱮᱞᱟ ᱨᱮ ᱵᱟᱹᱲᱛᱤ ᱠᱟᱛᱮ ᱧᱮᱞ ᱧᱟᱢ ᱟᱠᱟᱱᱟ᱾ ᱱᱚᱣᱟ ᱯᱷᱚᱱᱤ ᱦᱚᱭ ᱫᱟᱜ ᱫᱟᱨᱟᱭ ᱛᱮ ᱟᱹᱰᱤ ᱟᱭᱢᱟ ᱡᱟᱭᱜᱟ ᱨᱮ ᱠᱷᱚᱭ ᱠᱷᱚᱛᱤ ᱦᱩᱭ ᱟᱠᱟᱱᱟ᱾ ᱱᱚᱣᱟ ᱤᱫᱤ ᱠᱟᱛᱮ ᱠᱷᱚᱭ ᱠᱷᱚᱛᱤ ᱢᱮᱱ ᱞᱮᱠᱷᱟᱱ ᱫᱚ ᱵᱟᱹᱲᱛᱤ ᱚᱨᱥᱚᱝ ᱫᱚ ᱯᱩᱨᱤ, ᱵᱷᱩᱵᱽᱱᱮᱥᱚᱨ, ᱠᱷᱚᱨᱫᱟ ᱞᱮᱠᱟᱱ ᱡᱟᱭᱜᱟ ᱨᱮ ᱵᱟᱹᱲᱛᱤ ᱠᱟᱛᱮ ᱠᱷᱚᱭ ᱠᱷᱚᱛᱤ ᱠᱚᱫᱚ ᱧᱮᱞ ᱧᱟᱢ ᱟᱠᱟᱱᱟ ᱟᱨ ᱥᱟᱢᱟᱝ ᱛᱮ ᱦᱮᱡ ᱟᱠᱟᱱᱟ᱾ ᱚᱠᱟᱨᱮ ᱚᱲᱟᱜ ᱥᱟᱹᱲᱤᱢ ᱚᱴᱟᱝ ᱮᱱ ᱠᱷᱟᱱ, ᱚᱠᱟᱨᱮ ᱫᱟᱨᱮ ᱨᱟᱹᱯᱩᱫ ᱟᱠᱟᱱ ᱠᱷᱟᱱ, ᱚᱠᱟᱨᱮ ᱵᱤᱡᱽᱞᱤ ᱛᱟᱨ ᱠᱷᱩᱱᱴᱤ ᱠᱚᱸᱰᱮᱞ ᱟᱠᱟᱱᱟ, ᱱᱚᱝᱠᱟ ᱟᱹᱰᱤ ᱡᱟᱭᱜᱟ ᱨᱮ ᱟᱹᱰᱤ ᱞᱮᱠᱟᱱ ᱠᱷᱚᱭ ᱠᱷᱚᱛᱤ ᱱᱚᱣᱟ ᱯᱷᱚᱱᱤ ᱦᱚᱭ ᱫᱟᱜ ᱫᱟᱨᱟᱭ ᱛᱮ ᱦᱩᱭ ᱟᱠᱟᱱᱟ᱾ ᱟᱫᱚ ᱱᱚᱣᱟ ᱠᱚ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱠᱩᱫᱩᱨᱥᱟᱹᱭ ᱟᱹᱛᱩ ᱜᱚᱨᱟᱢ ᱟᱰᱮᱯᱟᱥᱮ ᱠᱚᱨᱮ ᱢᱮᱱᱫᱚ ᱟᱹᱛᱩ ᱫᱤᱥᱚᱢ ᱠᱚᱨᱮ ᱯᱷᱚᱱᱤ ᱨᱮᱭᱟᱜ ᱚᱨᱥᱚᱝ ᱚᱠᱟ ᱞᱮᱠᱟ ᱛᱟᱦᱮᱸ ᱠᱟᱱᱟ, ᱫᱮᱞᱟ ᱵᱚᱱ ᱵᱟᱰᱟᱭᱟ ᱱᱚᱣᱟ ᱢᱤᱫ ᱨᱤᱯᱳᱨᱴ ᱥᱟᱶ᱾ ᱟᱪᱪᱷᱟ, ᱱᱚᱜᱼᱚᱭ ᱯᱷᱟᱱᱤ ᱡᱟᱦᱟᱸ ᱦᱩᱭᱱᱟ ᱟᱨ ᱱᱚᱣᱟ ᱨᱮᱱᱟᱝ ᱯᱨᱚᱵᱷᱟᱵᱽ ᱢᱮᱱᱫᱚ ᱚᱨᱥᱚᱝ ᱱᱚᱛᱮ ᱟᱯᱮ ᱮᱨᱤᱭᱟ ᱠᱚᱨᱮ ᱪᱮᱫ ᱞᱮᱠᱟ ᱛᱟᱦᱮᱸ ᱠᱟᱱᱟ? ᱚᱱᱠᱟ ᱫᱚ ᱫᱟᱜ ᱦᱚᱸ ᱫᱟᱜ ᱠᱮᱜᱼᱟ, ᱛᱟᱨᱯᱚᱨᱮ ᱦᱚᱭ ᱠᱮᱜᱼᱟᱭ, ᱚᱱᱟ ᱥᱟᱶᱛᱮ ᱠᱟᱹᱡ ᱠᱟᱹᱡ ᱮ ᱦᱩᱰᱩᱨ ᱵᱤᱡᱽᱞᱤ ᱧᱚᱜ ᱠᱮᱜᱼᱟ᱾ ᱟᱨ ᱦᱚᱭ ᱠᱚᱛᱮ ᱠᱤᱪᱷᱤ ᱜᱟᱱ ᱫᱟᱨᱮ ᱠᱚᱦᱚᱸ ᱨᱟᱹᱯᱩᱫ ᱧᱚᱜ ᱟᱠᱟᱱᱟ ᱟᱨ ᱫᱟᱜ ᱠᱚᱛᱮ ᱜᱟᱰᱟ ᱠᱚᱦᱚᱸ ᱵᱟᱱ ᱧᱚᱜ ᱟᱠᱟᱱᱟ᱾ ᱟᱨ ᱚᱲᱟᱜ ᱠᱚᱨᱮ ᱠᱷᱚᱱ ᱚᱰᱚᱠ ᱠᱚᱦᱚᱸ ᱵᱟᱞᱮ ᱫᱟᱲᱮᱭᱟᱫᱟ᱾ ᱟᱪᱪᱷᱟ᱾ ᱛᱟᱨᱯᱚᱨᱮ ᱧᱤᱫᱟᱹ ᱦᱚᱸ ᱢᱤᱫ ᱞᱮᱛᱟᱲ ᱫᱟᱜ ᱮ ᱧᱩᱨ ᱠᱮᱜᱼᱟ, ᱡᱟᱹᱯᱤᱫ ᱠᱚᱦᱚᱸ ᱠᱟᱹᱡ ᱠᱚᱥᱴᱚ ᱦᱩᱭᱱᱟ᱾ ᱦᱚᱞᱟ ᱫᱤᱱ ᱵᱮᱲᱟ ᱛᱤᱱᱟᱹᱜ ᱫᱷᱟᱹᱨᱤᱡ ᱜᱟᱱ ᱫᱟᱜ ᱛᱟᱦᱮᱸ ᱠᱟᱱᱟ? ᱚᱱᱠᱟ ᱫᱚ ᱫᱤᱱ ᱵᱮᱲᱟ ᱡᱟᱦᱟᱸ ᱞᱮᱠᱟ ᱮᱦᱚᱵ ᱮᱱᱟ, ᱚᱱᱠᱟ ᱫᱚ ᱜᱚᱴᱟ ᱫᱤᱱ ᱵᱮᱲᱟ ᱞᱮᱠᱟ ᱫᱷᱟᱨᱟ ᱜᱮ ᱫᱟᱜ ᱠᱮᱜᱼᱟᱭ᱾ ᱧᱤᱫᱟᱹ ᱦᱚᱸ ᱠᱟᱹᱡ ᱠᱟᱹᱡ ᱮ ᱧᱩᱨ ᱧᱚᱜ ᱠᱮᱜᱼᱟ, ᱛᱟᱨᱯᱚᱨᱮ ᱟᱨᱦᱚᱸ ᱡᱟᱹᱥᱛᱤᱜᱼᱟ, ᱢᱟᱱᱮ ᱞᱟᱜᱟᱛᱟᱨ ᱜᱮ ᱪᱟᱹᱞᱩ ᱟᱠᱟᱱ ᱜᱮᱭᱟ ᱫᱟᱜ ᱫᱚ᱾ ᱟᱨ ᱪᱮᱫ ᱞᱮᱠᱟ ᱚᱱᱠᱟ ᱨᱟᱫᱟᱲ ᱦᱚᱭ ᱠᱚ ᱦᱚᱞᱟ ᱧᱤᱫᱟᱹ ᱠᱚ ᱚᱱᱠᱟ ᱟᱯᱮ ᱥᱮᱫ ᱱᱚᱛᱮ? ᱫᱚ ᱦᱚᱭ ᱠᱮᱫ ᱜᱮᱭᱟᱭ ᱰᱷᱮᱨ ᱫᱷᱟᱨᱟ ᱜᱮ᱾ ᱡᱟᱦᱟᱱᱟᱜ ᱠᱷᱚᱭ ᱠᱷᱚᱛᱤ ᱠᱚ ᱦᱩᱭ ᱟᱠᱟᱱᱟ ᱱᱚᱣᱟ ᱟᱹᱵᱤᱱᱟᱜ ᱢᱮᱫ ᱱᱚᱡᱚᱨ ᱚᱠᱟ ᱠᱚᱨᱮ ᱵᱤᱱ ᱧᱮᱞ ᱧᱟᱢ ᱟᱠᱟᱫ? ᱚᱱᱠᱟ ᱫᱚ ᱚᱠᱚᱭ ᱠᱚᱣᱟᱜ ᱠᱚᱪᱚᱝ ᱥᱟᱹᱲᱤᱢ ᱠᱚᱦᱚᱸᱭ ᱦᱚᱭ ᱩᱞᱴᱟᱹᱣ ᱟᱠᱟᱫ ᱜᱮᱭᱟ, ᱫᱟᱨᱮ ᱠᱚᱦᱚᱸ ᱨᱟᱹᱯᱩᱫ ᱧᱚᱜ ᱟᱠᱟᱱᱟ᱾ ᱟᱨ ᱴᱷᱤᱠ ᱜᱮᱭᱟ, ᱩᱯᱨᱩᱢ ᱛᱟᱵᱤᱱ? ᱟᱹᱞᱤᱧ ᱥᱩᱨᱟᱹᱭ ᱦᱮᱢᱵᱨᱚᱢ, ᱟᱹᱛᱩ ᱫᱚ ᱦᱩᱭᱩᱜ ᱠᱟᱱᱟ ᱠᱩᱫᱩᱨ᱾ ᱜᱚᱢᱠᱮ, ᱦᱚᱞᱟ ᱢᱟᱦᱫᱮᱨ ᱡᱟᱦᱟᱸ ᱦᱚᱞᱟᱱᱚᱜ ᱱᱚᱜᱼᱚᱭ ᱯᱷᱚᱱᱤ ᱦᱚᱭ ᱫᱟᱜ, ᱱᱚᱛᱮ ᱟᱯᱮ ᱱᱚᱣᱟ ᱮᱞᱟᱠᱟ ᱥᱮᱫ ᱚᱨᱥᱚᱝ ᱪᱮᱫ ᱞᱮᱠᱟ ᱛᱟᱦᱮᱸ ᱠᱟᱱᱟ? ᱟᱹᱰᱤ ᱥᱚᱠᱛᱚ ᱜᱮ ᱛᱟᱦᱮᱸ ᱠᱟᱱᱟ᱾ ᱧᱤᱫᱟᱹ ᱠᱚᱦᱚᱸ ᱟᱹᱰᱤ ᱥᱚᱠᱛᱚᱭ ᱫᱟᱜ ᱟᱠᱟᱜᱼᱟ, ᱚᱠᱟ ᱥᱮᱱ ᱦᱚᱸ ᱵᱟᱞᱮ ᱚᱰᱚᱠ ᱫᱟᱲᱮᱭᱟᱫᱟ᱾ ᱫᱤᱱ ᱵᱮᱲᱟ ᱦᱚᱸ ᱟᱹᱰᱤ ᱥᱚᱠᱛᱚᱭ ᱫᱟᱜ ᱟᱠᱟᱜᱼᱟ ᱟᱨ ᱦᱚᱭ ᱦᱚᱸ ᱟᱹᱰᱤ ᱥᱚᱠᱛᱚᱭ ᱦᱚᱭ ᱟᱠᱟᱜᱼᱟ᱾ ᱛᱤᱱᱟᱹᱜ ᱜᱟᱱ ᱚᱲᱟᱜ ᱠᱚᱦᱚᱸ ᱨᱟᱹᱯᱩᱫ ᱟᱠᱟᱜᱼᱟᱭ᱾ ᱟᱨ ᱱᱚᱜᱼᱚᱭ ᱵᱤᱱ ᱧᱮᱞᱮᱫ ᱜᱮᱭᱟ, ᱱᱚᱣᱟ ᱠᱚᱨᱮ ᱱᱤᱛᱚᱜ ᱦᱚᱸ ᱵᱟᱱ ᱫᱟᱜ ᱞᱤᱸᱡᱤᱱ ᱠᱟᱱ ᱜᱮᱭᱟ᱾ ᱦᱮᱸ, ᱦᱮᱸ᱾ ᱛᱚᱵᱮ ᱟᱹᱰᱤ ᱥᱚᱠᱛᱚ ᱜᱮ ᱛᱟᱦᱮᱸ ᱠᱟᱱᱟ ᱦᱚᱭ ᱫᱟᱜ᱾ ᱛᱟᱯᱚᱨᱮ ᱪᱟᱞᱟᱣᱮᱱ ᱧᱤᱫᱟᱹ ᱫᱟᱜ ᱨᱮᱱᱟᱜ ᱚᱨᱥᱚᱝ ᱚᱠᱟ ᱞᱮᱠᱟ ᱛᱟᱦᱮᱸ ᱠᱟᱱᱟ? ᱟᱹᱰᱤ ᱥᱚᱠᱛᱚ ᱜᱮ ᱫᱟᱜ ᱟᱠᱟᱜᱼᱟ᱾ ᱦᱮᱸ, ᱦᱮᱸ᱾ ᱫᱟᱜ ᱥᱩᱢᱩᱝ ᱪᱮ ᱦᱚᱭ ᱠᱚᱦᱚᱸ? ᱚᱱᱠᱟ ᱫᱚ ᱦᱚᱭ ᱠᱚᱦᱚᱸ ᱱᱚᱛᱮ ᱦᱚᱸ ᱵᱟᱡᱟᱣ ᱟᱠᱟᱱ ᱜᱮᱭᱟ᱾ ᱟᱹᱛᱩ ᱴᱚᱞᱟ ᱠᱚᱨᱮ ᱚᱱᱠᱟ ᱦᱚᱭ ᱠᱚᱛᱮ ᱚᱲᱟᱜ ᱫᱩᱣᱟᱹᱨ ᱠᱚ ᱨᱟᱹᱯᱩᱫ ᱡᱟᱦᱟᱱ ᱠᱟᱜ? ᱚᱱᱠᱟ ᱢᱤᱫᱴᱟᱝ ᱵᱟᱨᱭᱟ ᱨᱟᱹᱯᱩᱫ ᱟᱠᱟᱱ ᱜᱮᱭᱟ᱾ ᱛᱟᱯᱚᱨᱮ ᱯᱨᱚᱵᱷᱟᱵᱽ ᱟᱹᱰᱤ ᱛᱮᱫ ᱜᱮ ᱛᱟᱦᱮᱸ ᱠᱟᱱᱟ ᱛᱚᱵᱮ, ᱦᱮᱸ? ᱥᱚᱠᱛᱚ ᱜᱮ᱾ ᱟᱪᱪᱷᱟ, ᱴᱷᱤᱠ᱾ ᱩᱯᱨᱩᱢ ᱠᱟᱹᱡ ᱜᱚᱢᱠᱮ? ᱟᱹᱞᱤᱧ ᱨᱟᱢᱪᱚᱸᱫᱽᱨᱚ ᱢᱟᱨᱰᱤ᱾ ᱦᱮᱸ, ᱴᱷᱤᱠ ᱜᱮᱭᱟ᱾ ᱵᱤᱭᱩᱨᱳ ᱨᱤᱯᱳᱨᱴ, ᱥᱟᱨᱱᱟ ᱢᱤᱰᱤᱭᱟ᱾